ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱹᱰᱤ ᱫᱩᱞᱟᱹᱲ ᱟᱨ ᱟᱹᱰᱤ ᱨᱟᱹᱥᱠᱟᱹ ᱥᱟᱞᱟᱜ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱱᱚᱣᱟ ᱵᱷᱤᱰᱤᱭᱳ ᱥᱟᱹᱨᱤᱜᱮ ᱟᱹᱰᱤ ᱟᱸᱥ ᱠᱟᱛᱮ ᱛᱮᱦᱮᱧ ᱟᱢᱮᱢ ᱧᱮᱞᱮᱫ ᱠᱟᱱ ᱟᱨ ᱥᱟᱹᱨᱤᱜᱮ ᱯᱨᱚᱵᱷᱩ ᱡᱤᱥᱩ ᱢᱟᱹᱥᱤ ᱨᱮ ᱟᱢᱮᱢ ᱯᱟᱹᱛᱭᱟᱹᱣ ᱠᱟᱱᱟ᱾ ᱟᱫᱚ ᱛᱮᱦᱮᱧᱟᱜ ᱱᱚᱣᱟ ᱦᱩᱰᱤᱧ ᱢᱟᱪᱷᱟ ᱥᱮ ᱱᱚᱣᱟ ᱠᱷᱟᱴᱚ ᱢᱟᱪᱷᱟ ᱵᱷᱤᱰᱤᱭᱳ ᱦᱚᱛᱮ ᱛᱮ ᱫᱮᱞᱟ ᱤᱥᱥᱚᱨᱟᱜ ᱠᱟᱛᱷᱟ ᱠᱷᱚᱡ ᱵᱚᱱ ᱵᱟᱰᱟᱭᱟ ᱟᱨ ᱢᱤᱫᱴᱤᱡ ᱟᱹᱰᱤ ᱢᱚᱡᱽ ᱪᱮᱪᱮᱫ ᱟᱜ ᱮᱢ ᱧᱟᱢᱟ᱾ ᱛᱮᱦᱮᱧ ᱱᱚᱣᱟ ᱢᱟᱹᱥᱤ ᱡᱤᱭᱚᱱ ᱨᱮ ᱟᱢ ᱱᱚᱣᱟ ᱟᱸᱥ ᱠᱟᱛᱮ ᱛᱮᱦᱮᱧ ᱮᱢ ᱧᱮᱞ ᱮᱫᱟ ᱥᱮ ᱫᱤᱱᱟᱹᱢ ᱫᱤᱱ ᱜᱮ ᱵᱟᱭᱵᱮᱞ ᱮᱢ ᱯᱟᱲᱦᱟᱜ ᱠᱟᱱᱟ, ᱫᱤᱱᱟᱹᱢ ᱫᱤᱱ ᱜᱮ ᱤᱥᱥᱚᱨᱟᱜ ᱠᱟᱛᱷᱟ ᱠᱚ ᱟᱢᱟᱜ ᱢᱚᱱ ᱚᱱᱛᱚᱨ ᱨᱮᱢ ᱫᱚᱦᱚᱭᱮᱫᱟ ᱟᱨ ᱚᱱᱠᱟ ᱞᱮᱠᱟᱛᱮ ᱤᱥᱥᱚᱨᱟᱜ ᱠᱟᱛᱷᱟ ᱠᱚᱢ ᱟᱨᱚᱡ ᱡᱚᱝ ᱠᱟᱱᱟ, ᱤᱥᱥᱚᱨᱟᱜ ᱠᱟᱛᱷᱟ ᱠᱚ ᱟᱢᱟᱜ ᱢᱚᱱ ᱚᱱᱛᱚᱨ ᱨᱮᱢ ᱫᱚᱦᱚᱭᱮᱫᱟ ᱟᱨ ᱚᱱᱠᱟ ᱞᱮᱠᱟ ᱟᱢᱟᱜ ᱫᱷᱚᱨᱚᱢ ᱨᱮᱭᱟᱜ ᱡᱤᱭᱚᱱ ᱥᱮ ᱟᱯᱮ ᱢᱟᱹᱥᱤᱦᱤ ᱜᱷᱟᱨᱚᱸᱡᱽ ᱟᱹᱰᱤ ᱢᱚᱡᱽ ᱛᱮ ᱛᱮᱦᱮᱧ ᱟᱢᱮᱢ ᱟᱹᱭᱩᱨ ᱫᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱨᱮ, ᱤᱥᱥᱚᱨ ᱵᱟᱵᱟ ᱨᱮ ᱟᱹᱰᱤ ᱟᱸᱥ ᱟᱨ ᱟᱢᱟᱜ ᱯᱟᱹᱛᱭᱟᱹᱣ ᱢᱮᱱᱟᱜᱼᱟ᱾ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱥᱚᱨ ᱫᱚ ᱡᱚᱛᱚ ᱠᱚᱭ ᱫᱩᱞᱟᱹᱲᱮᱫ ᱠᱚ ᱠᱟᱱᱟ, ᱱᱚᱣᱟ ᱠᱟᱛᱷᱟ ᱫᱚ ᱟᱢ ᱯᱩᱥᱴᱟᱹᱣ ᱛᱮᱢ ᱵᱟᱰᱟᱭᱟ ᱥᱮ ᱢᱤᱢᱤᱫ ᱵᱚᱭᱦᱟ ᱢᱤᱥᱨᱟ ᱠᱚ ᱟᱠᱚ ᱡᱚᱛᱚ ᱠᱚ ᱵᱟᱰᱟᱭᱟ᱾ ᱛᱮᱦᱮᱧ ᱱᱚᱣᱟ ᱫᱷᱚᱨᱚᱢ ᱨᱮᱭᱟᱜ ᱦᱚᱨ ᱨᱮ ᱟᱵᱚ ᱡᱚᱛᱚ ᱠᱚᱵᱚᱱ ᱵᱟᱰᱟᱭ ᱜᱮᱭᱟ, ᱟᱹᱰᱤ ᱡᱟᱢᱟᱲ ᱠᱟᱛᱮ ᱛᱟᱦᱮᱱ ᱦᱩᱭᱩᱜᱼᱟ᱾ ᱪᱮᱫᱟᱜ ᱛᱮ ᱤᱥᱥᱚᱨ ᱫᱚ ᱚᱱᱠᱟᱱ ᱠᱚᱜᱮᱭ ᱫᱩᱞᱟᱹᱲᱮᱫ ᱠᱚ ᱠᱟᱱᱟ, ᱚᱠᱚᱭ ᱫᱚ ᱩᱱᱤᱭᱟᱜ ᱨᱟᱡᱽ ᱟᱨ ᱫᱷᱚᱨᱚᱢ ᱠᱚ ᱧᱟᱢ ᱡᱚᱝ ᱠᱟᱱ, ᱟᱫᱚ ᱫᱷᱟᱹᱨᱛᱤ ᱨᱮᱭᱟᱜ ᱡᱚᱛᱚ ᱡᱤᱱᱤᱥ ᱩᱱᱤᱭ ᱮᱢᱟᱣᱟᱠᱚ ᱠᱟᱱᱟ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱤᱥᱥᱚᱨᱟᱜ ᱠᱟᱛᱷᱟ ᱠᱚ ᱧᱟᱢ ᱞᱟᱹᱜᱤᱫ ᱟᱨ ᱠᱚᱭ ᱡᱚᱝ ᱨᱮ ᱥᱮᱞᱮᱫᱚᱜ ᱞᱟᱹᱜᱤᱫ ᱥᱮ ᱪᱮᱫ ᱞᱮᱠᱟ ᱥᱮᱞᱮᱫᱚᱜ ᱦᱩᱭᱩᱜᱼᱟ ᱚᱱᱟ ᱵᱟᱵᱚᱛ ᱨᱮ ᱵᱟᱰᱟᱭ ᱞᱟᱹᱜᱤᱫ ᱱᱚᱣᱟ ᱴᱤᱢ ᱢᱟ ᱥᱟᱵᱥᱠᱨᱟᱭᱤᱵ ᱫᱚᱦᱚ ᱠᱟᱜ ᱢᱮ ᱟᱨ ᱤᱥᱥᱚᱨᱟᱜ ᱠᱟᱛᱷᱟ ᱠᱚ ᱫᱤᱱᱟᱹᱢ ᱫᱤᱱ ᱟᱸᱡᱚᱢ ᱢᱮ, ᱢᱚᱱ ᱚᱱᱛᱚᱨ ᱨᱮ ᱫᱚᱦᱚᱭ ᱢᱮ ᱟᱨ ᱟᱯᱮᱭᱟᱜ ᱜᱷᱟᱨᱚᱸᱡᱽ ᱡᱤᱭᱚᱱ ᱨᱮ ᱤᱥᱥᱚᱨ ᱥᱮᱱᱟᱜ ᱫᱩᱞᱟᱹᱲ, ᱤᱥᱥᱚᱨ ᱥᱮᱱᱟᱜ ᱵᱷᱚᱨ ᱟᱨ ᱥᱟᱹᱦᱟᱹᱭ ᱟᱛᱟᱝ ᱡᱚᱝ ᱢᱮ ᱟᱢ᱾ ᱛᱮᱦᱮᱧᱟᱜ ᱫᱮᱞᱟ ᱱᱚᱣᱟ ᱦᱩᱰᱤᱧ ᱢᱟᱪᱷᱟ ᱵᱷᱤᱰᱤᱭᱳ ᱦᱚᱛᱮ ᱛᱮ ᱟᱹᱰᱤ ᱢᱚᱡᱽ ᱠᱟᱛᱷᱟ ᱛᱮᱦᱮᱧ ᱟᱢᱮᱢ ᱵᱟᱰᱟᱭᱟ ᱡᱮ ᱠᱤ ᱤᱥᱥᱚᱨ ᱫᱚ ᱚᱱᱠᱟᱱ ᱢᱟᱱᱣᱟ ᱠᱚ, ᱚᱠᱚᱭ ᱫᱚ ᱥᱚᱢᱟᱡᱽ ᱠᱷᱚᱡ ᱠᱚ ᱵᱟᱦᱨᱮ ᱠᱟᱠᱚ ᱠᱟᱱ, ᱚᱠᱚᱭ ᱫᱚ ᱡᱚᱛᱚ ᱱᱤᱥᱲᱟᱹᱣ ᱱᱚᱡᱚᱨ ᱛᱮᱠᱚ ᱧᱮᱞᱮᱫ ᱠᱚ, ᱚᱠᱚᱭ ᱫᱚ ᱮᱠᱫᱚᱢ ᱵᱮᱠᱟᱨ ᱜᱮᱭᱟ ᱠᱚ, ᱚᱱᱠᱟᱱ ᱦᱚᱲᱟᱜ ᱱᱚᱡᱚᱨ ᱨᱮ ᱡᱚᱛᱚ ᱢᱟᱱᱣᱟ ᱠᱚᱠᱚ ᱢᱮᱱᱫᱟ, "ᱱᱩᱭ ᱦᱚᱲ ᱫᱚᱭ ᱵᱮᱠᱟᱨ ᱜᱮᱭᱟ", ᱚᱱᱠᱟᱱ ᱦᱚᱲ ᱪᱮᱫ ᱞᱮᱠᱟ ᱛᱮᱦᱮᱧ ᱤᱥᱥᱚᱨᱮ ᱫᱩᱞᱟᱹᱲᱮᱫ ᱠᱚ ᱠᱟᱱᱟ, ᱚᱱᱟ ᱵᱟᱵᱚᱛ ᱨᱮ ᱛᱮᱦᱮᱧ ᱟᱢᱮᱢ ᱵᱟᱰᱟᱭᱟ᱾ ᱟᱢᱟᱜ ᱡᱤᱭᱚᱱ ᱛᱮᱦᱮᱧ ᱪᱮᱫ ᱞᱮᱠᱟᱱᱟᱜ ᱠᱟᱱᱟ, ᱱᱚᱣᱟ ᱵᱟᱵᱚᱛ ᱨᱮ ᱟᱢ ᱵᱟᱢ ᱦᱩᱫᱤᱥ ᱜᱟᱱᱰᱚᱱ ᱫᱟ ᱟᱨ ᱵᱟᱢ ᱵᱟᱰᱟᱭ ᱠᱟᱜᱼᱟ᱾ ᱟᱫᱚ ᱛᱚᱵᱮ ᱵᱟᱝ ᱵᱤᱞᱚᱢ ᱠᱟᱛᱮ ᱵᱷᱤᱰᱤᱭᱳ ᱫᱮᱞᱟ ᱞᱟᱦᱟ ᱥᱮᱫ ᱧᱮᱞ ᱢᱮ ᱟᱨ ᱵᱩᱡᱷᱟᱹᱣ ᱢᱮ ᱟᱨ ᱫᱷᱮᱭᱟᱱ ᱢᱮ ᱟᱨ ᱫᱮᱞᱟ ᱛᱮᱦᱮᱧᱟᱜ ᱯᱟᱴ ᱦᱚᱛᱮ ᱛᱮ ᱢᱤᱫᱴᱮᱡ ᱢᱚᱡᱽ ᱠᱟᱛᱷᱟ ᱟᱢ ᱪᱮᱫ ᱡᱚᱝ ᱢᱮ᱾ ᱟᱫᱚ ᱟᱢ ᱴᱷᱮᱡ ᱱᱮᱦᱚᱨ ᱢᱮᱱᱟᱜᱼᱟ, ᱟᱢ ᱴᱷᱮᱡ ᱱᱮᱦᱚᱨ ᱢᱮᱱᱟᱜᱼᱟ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱢᱮ᱾ ᱟᱞᱚᱢ ᱩᱫᱩᱲ ᱫᱷᱩᱯᱩᱲᱚᱜᱼᱟ ᱥᱮ ᱟᱞᱚ ᱢᱚᱱᱮᱨᱮ ᱢᱤᱫᱴᱮᱱ ᱡᱚᱦᱚᱛ ᱮᱢ ᱫᱚᱦᱚᱭᱟ, "ᱵᱟᱹᱧ ᱧᱮᱞᱟ, ᱵᱟᱹᱧ ᱧᱮᱞᱟ, ᱵᱟᱹᱧ ᱧᱮᱞᱟ", ᱚᱱᱠᱟᱱᱟᱜ ᱟᱞᱚᱢ ᱦᱩᱫᱤᱥ ᱡᱚᱝᱟ᱾ ᱤᱥᱥᱚᱨᱟᱜ ᱠᱟᱛᱷᱟ ᱠᱟᱱᱟ, ᱢᱚᱱᱮ ᱞᱟᱜᱟᱣ ᱠᱟᱛᱮ ᱧᱮᱞ ᱢᱮ᱾ ᱟᱢ ᱧᱮᱞᱟᱢ ᱟᱢᱟᱜ ᱡᱤᱭᱚᱱ ᱨᱮ ᱤᱥᱥᱚᱨ ᱟᱭᱟᱜ ᱠᱟᱛᱷᱟ, ᱤᱥᱥᱚᱨ ᱟᱭᱟᱜ ᱠᱟᱛᱷᱟ ᱦᱚᱛᱮ ᱛᱮ, ᱟᱡ ᱨᱮᱱ ᱜᱩᱛᱤ ᱦᱚᱛᱮ ᱛᱮ ᱥᱟᱹᱨᱤᱜᱮ ᱟᱢᱟᱜ ᱡᱤᱭᱚᱱ ᱞᱟᱹᱜᱤᱫ ᱮ ᱞᱟᱹᱭᱟ᱾ ᱢᱮᱱᱠᱷᱟᱱ ᱚᱱᱠᱟ ᱛᱮᱦᱮᱧ ᱟᱯᱱᱟᱨ ᱦᱩᱭᱩᱜ ᱛᱟᱢᱟ, ᱚᱱᱟ ᱠᱟᱛᱷᱟ ᱢᱚᱱ ᱚᱱᱛᱚᱨ ᱨᱮ ᱫᱚᱦᱚᱭ ᱦᱩᱭᱩᱜ ᱛᱟᱢᱟ᱾ ᱟᱫᱚ ᱪᱷᱟᱴᱯᱟᱴ ᱠᱟᱛᱮ ᱟᱫᱚ ᱟᱢᱟᱜ ᱢᱚᱱᱮᱨ ᱢᱚᱛᱚᱱ ᱛᱟᱦᱮᱸ ᱠᱟᱛᱮ ᱫᱚ ᱵᱟᱝ ᱦᱩᱭᱩᱜᱼᱟ᱾ ᱤᱥᱥᱚᱨᱟᱜ ᱢᱮᱱ ᱡᱚᱝ ᱞᱮᱠᱟ ᱛᱮᱦᱮᱧ ᱟᱢ ᱪᱤᱠᱟᱭ ᱦᱩᱭᱩᱜ ᱛᱟᱢᱟ᱾ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱟᱨ ᱢᱤᱥᱨᱟ, ᱫᱮᱞᱟ ᱛᱮᱦᱮᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮ ᱚᱠᱟ ᱟᱢᱮᱢ ᱡᱚᱲᱟᱣ ᱟᱠᱟᱱ, ᱱᱚᱣᱟ ᱟᱢᱮᱢ ᱧᱮᱞ ᱫᱟ, ᱟᱢᱟᱜ ᱢᱳᱵᱟᱭᱤᱞ ᱨᱮ ᱛᱮᱦᱮᱧ ᱟᱢᱮᱢ ᱧᱮᱞ ᱫᱟ᱾ ᱟᱫᱚ ᱫᱮᱞᱟ ᱛᱮᱦᱮᱧ ᱡᱩᱫᱤ ᱟᱢ ᱴᱷᱮᱡ ᱦᱚᱸ ᱵᱟᱭᱵᱮᱞ ᱢᱮᱱᱟᱜ ᱠᱷᱟᱡ ᱟᱨ ᱵᱟᱹᱱᱩᱜ ᱠᱷᱟᱡ ᱨᱮᱦᱚᱸ ᱚᱞ ᱫᱚᱦᱚᱭ ᱢᱮ, ᱫᱤᱥᱟᱹ ᱫᱚᱦᱚᱭ ᱢᱮ᱾ ᱫᱮᱞᱟ ᱵᱟᱭᱵᱮᱞ ᱠᱷᱚᱡ ᱢᱤᱫᱴᱮᱡ ᱯᱟᱴ ᱵᱟᱵᱚᱫ ᱛᱮᱵᱚᱱ ᱜᱟᱯᱟᱞ ᱢᱟᱨᱟᱣᱟ᱾ ᱧᱮᱞ ᱟᱵᱚᱱ ᱞᱩᱠ ᱵᱷᱟᱹᱜᱤ ᱥᱚᱢᱵᱟᱫ 19 ᱦᱟᱹᱴᱤᱧ 28 ᱠᱟᱹᱞᱤ ᱠᱷᱚᱡ 40 ᱠᱟᱹᱞᱤ ᱦᱟᱹᱵᱤᱡ᱾ ᱱᱚᱣᱟ ᱛᱷᱚᱲᱟ ᱡᱤᱞᱤᱧ ᱠᱟᱹᱞᱤ ᱠᱟᱱᱟ ᱥᱮ ᱡᱤᱞᱤᱧ ᱯᱟᱴ ᱠᱟᱱᱟ, ᱵᱟᱹᱧ ᱯᱟᱲᱦᱟᱣᱮᱫ ᱛᱟᱵᱚᱱᱟ, ᱢᱮᱱᱠᱷᱟᱱ ᱚᱱᱟ ᱠᱟᱹᱞᱤ ᱵᱟᱵᱚᱫ ᱨᱮ, ᱚᱱᱟ ᱯᱟᱴ ᱵᱟᱵᱚᱫ ᱨᱮ ᱛᱮᱦᱮᱧ ᱤᱧᱤᱧ ᱞᱟᱹᱭ ᱵᱚᱱᱟ᱾ ᱱᱚᱣᱟ ᱯᱟᱴ ᱨᱮ ᱟᱵᱚ ᱵᱚᱱ ᱧᱟᱢ ᱫᱟ, ᱢᱤᱫ ᱫᱚᱢ ᱯᱨᱚᱵᱷᱩ ᱡᱤᱥᱩ ᱢᱟᱹᱥᱤ ᱟᱡ ᱨᱮᱱ ᱪᱮᱞᱟ ᱠᱚ ᱢᱩᱫᱽ ᱨᱮ ᱵᱟᱨᱭᱟ ᱪᱮᱞᱟᱭ ᱢᱮᱛᱟᱣ ᱠᱤᱱ ᱠᱟᱱᱟ, "ᱫᱩ ᱥᱟᱢᱟᱝ ᱨᱮᱱᱟᱜ ᱟᱛᱳ ᱛᱮ ᱪᱟᱞᱟᱜ ᱵᱮᱱ ᱟᱨ ᱚᱸᱰᱮ ᱢᱤᱫᱴᱮᱱ ᱜᱟᱫᱷᱟ ᱦᱚᱯᱚᱱ ᱛᱚᱞ ᱟᱠᱟᱱ ᱵᱮᱱ ᱧᱟᱢᱮᱭᱟ ᱟᱨ ᱩᱱᱤ ᱫᱚ ᱞᱟᱲᱟ ᱟᱹᱜᱩᱭ ᱵᱮᱱ, ᱟᱨ ᱡᱩᱫᱤ ᱡᱟᱦᱟᱸᱭ ᱠᱚ ᱢᱮᱛᱟᱣ ᱵᱮᱱ ᱠᱷᱟᱡ, 'ᱪᱮᱫ ᱞᱟᱹᱜᱤᱫ ᱵᱮᱱ ᱤᱫᱤᱭᱮᱫᱮ ᱠᱟᱱᱟ, ᱪᱮᱫᱟᱜ ᱵᱮᱱ ᱤᱫᱤᱭᱮᱫᱮ ᱠᱟᱱᱟ?' ᱛᱚᱵᱮ ᱵᱮᱱ ᱢᱮᱱᱟ, 'ᱱᱩᱭ ᱫᱚ ᱯᱨᱚᱵᱷᱩ ᱡᱟᱹᱨᱩᱲ ᱠᱟᱫᱮᱭᱟ, ᱥᱮ ᱚᱱᱟ ᱤᱭᱟᱹᱛᱮ ᱛᱮᱦᱮᱧ ᱱᱩᱭ ᱫᱚᱞᱤᱧ ᱤᱫᱤᱭᱮᱭᱟ।'" ᱫᱩᱞᱟᱹᱲᱤᱭᱟᱹ ᱵᱚᱭᱦᱟ ᱢᱤᱥᱨᱟ ᱠᱚ, ᱩᱱᱤ ᱜᱟᱫᱷᱟ ᱦᱚᱯᱚᱱ ᱠᱤᱱ ᱞᱟᱲᱟ ᱟᱹᱜᱩᱭᱮᱫᱮ ᱠᱟᱱᱟ, ᱟᱨ ᱩᱱᱤ ᱜᱟᱫᱷᱟ ᱦᱚᱯᱚᱱ ᱨᱮ ᱯᱨᱚᱵᱷᱩ ᱡᱤᱥᱩ ᱢᱟᱹᱥᱤ ᱫᱮᱡᱚᱜ ᱠᱟᱱᱟ ᱟᱨ ᱡᱮᱨᱩᱥᱟᱞᱮᱢ ᱛᱮᱭ ᱪᱟᱞᱟᱜ ᱠᱟᱱᱟ᱾ ᱟᱨ ᱚᱱᱟ ᱡᱮᱨᱩᱥᱟᱞᱮᱢ ᱛᱤᱱᱨᱮ ᱠᱩᱞᱦᱤ ᱢᱩᱪᱟᱹᱫ ᱥᱮ ᱚᱱᱟ ᱟᱛᱳ ᱨᱮᱭᱟᱜ ᱢᱩᱪᱟᱹᱫ ᱮ ᱛᱤᱭᱟᱹᱜ ᱫᱟ, ᱚᱱᱟ ᱟᱛᱳ ᱛᱮ ᱵᱚᱞᱚᱜᱼᱟ, ᱩᱱ ᱡᱚᱠᱷᱮᱡ ᱪᱮᱫ ᱠᱚ ᱪᱤᱠᱟᱭᱫᱟ? ᱚᱱᱟ ᱟᱛᱳ ᱨᱮᱱ ᱦᱚᱲ ᱠᱚᱫᱚ ᱥᱮ ᱚᱸᱰᱮᱱ ᱠᱚ ᱦᱚᱲ ᱠᱚᱫᱚ, ᱚᱸᱰᱮᱱ ᱠᱚ ᱢᱤᱢᱤᱫ ᱦᱚᱲ ᱚᱠᱚᱭ ᱫᱚ ᱤᱥᱥᱚᱨ ᱨᱮ ᱵᱷᱚᱨᱥᱟ ᱠᱚ ᱫᱚᱦᱚᱭᱮᱫ ᱠᱟᱱ, ᱤᱥᱥᱚᱨ ᱨᱮ ᱟᱸᱥ ᱠᱚ ᱫᱚᱦᱚᱭᱮᱫ ᱠᱟᱱ, ᱤᱥᱥᱚᱨ ᱠᱚ ᱥᱟᱨᱦᱟᱣ ᱫᱮ ᱠᱟᱱ, ᱩᱱᱠᱩ ᱫᱚ ᱟᱠᱚᱣᱟᱜ ᱠᱤᱪᱨᱤᱡ ᱦᱚᱨ ᱨᱮᱠᱚ ᱟᱴᱮᱫ ᱫᱟ ᱥᱮ ᱫᱟᱨᱮ ᱰᱷᱟᱹᱨᱣᱟᱹᱜ ᱠᱚ ᱯᱮᱴᱮᱡ ᱟᱹᱜᱩ ᱠᱟᱛᱮ ᱚᱱᱟ ᱦᱚᱨ ᱨᱮᱠᱚ ᱫᱚᱦᱚᱭᱮᱫᱟ᱾ ᱟᱨ ᱚᱸᱰᱮ ᱯᱨᱚᱵᱷᱩ ᱡᱤᱥᱩ ᱢᱟᱹᱥᱤ ᱠᱚ ᱟᱛᱟᱝ ᱟᱫᱮᱨ ᱫᱮ ᱠᱟᱱᱟ ᱟᱨ ᱚᱱᱟ ᱟᱛᱳ ᱛᱮᱭ ᱵᱚᱞᱚᱜ ᱠᱟᱱᱟ᱾ ᱱᱚᱰᱮ ᱵᱚᱱ ᱧᱮᱞ ᱠᱮᱭᱟ, ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱦᱩᱫᱤᱥ ᱨᱮᱭᱟᱜ ᱢᱤᱫᱴᱮᱱ ᱟᱹᱰᱤ ᱢᱟᱨᱟᱝ ᱫᱷᱟᱨᱟ ᱢᱮᱱᱟᱜᱼᱟ ᱥᱮ ᱦᱩᱫᱤᱥ ᱨᱮᱭᱟᱜ ᱟᱹᱰᱤ ᱢᱟᱨᱟᱝ ᱯᱚᱭᱮᱱᱴ ᱢᱮᱱᱟᱜᱼᱟ ᱛᱮᱦᱮᱧ᱾ ᱩᱱᱤ ᱜᱟᱫᱷᱟ ᱦᱚᱯᱚᱱ ᱚᱠᱚᱭ ᱫᱚ ᱮᱠᱫᱚᱢ ᱟᱡ ᱨᱮᱱ ᱢᱟᱹᱞᱤᱠᱮ ᱨᱩᱦᱮᱫ ᱫᱮ ᱠᱟᱱ ᱛᱟᱦᱮᱸᱧᱟ, ᱥᱮ ᱩᱱᱟᱹᱜ ᱢᱟᱱᱚᱛ ᱵᱟᱭ ᱧᱟᱢᱮᱫ ᱠᱟᱱ ᱛᱟᱦᱮᱸᱧᱟ, ᱥᱮ ᱡᱚᱛᱚ ᱦᱚᱲ ᱠᱚᱣᱟᱜ ᱱᱚᱡᱚᱨ ᱨᱮ, ᱡᱚᱛᱚ ᱦᱚᱲ ᱠᱚᱣᱟᱜ ᱱᱚᱡᱚᱨ ᱨᱮ ᱜᱟᱫᱷᱟ ᱫᱚ ᱱᱚᱝᱠᱟᱱ ᱠᱚᱠᱚ ᱢᱮᱛᱟ ᱠᱚᱣᱟ, ᱵᱚᱞᱮ ᱟᱹᱰᱤ ᱱᱤᱥᱲᱟᱹᱣ, ᱤᱱᱟᱹᱜ ᱠᱟᱡᱽ ᱨᱮᱱ ᱵᱟᱝ ᱠᱟᱱᱟ ᱠᱚ, ᱚᱱᱮ ᱚᱱᱠᱟ ᱱᱚᱡᱚᱨ ᱛᱮᱠᱚ ᱧᱮᱞ ᱠᱚᱣᱟ᱾ ᱟᱫᱚ ᱛᱤᱦᱤᱧ ᱯᱨᱚᱵᱷᱩ ᱡᱤᱥᱩ ᱢᱟᱹᱥᱤ ᱴᱷᱮᱱ ᱩᱱᱤ ᱜᱟᱫᱷᱟ ᱢᱮᱱᱟᱭ ᱛᱮ ᱚᱱᱟ ᱦᱚᱨ ᱨᱮ, ᱦᱚᱨ ᱛᱮᱠᱚ ᱛᱟᱲᱟᱢ ᱤᱫᱤᱭᱟ᱾ ᱢᱮᱱᱠᱷᱟᱱ ᱱᱚᱰᱮ ᱫᱚᱵᱚᱱ ᱧᱮᱞ ᱮᱫᱟ ᱪᱮᱫ? ᱚᱸᱰᱮᱱ ᱠᱚ ᱦᱚᱲ ᱠᱚᱫᱚ ᱠᱤᱪᱨᱤᱡ ᱠᱚ ᱟᱴᱮᱫᱟ, ᱟᱨ ᱚᱱᱟ ᱪᱮᱛᱟᱱ ᱪᱮᱛᱟᱱ ᱛᱮ ᱩᱱᱤ ᱜᱟᱫᱷᱟ ᱦᱚᱯᱚᱱ, ᱚᱠᱟᱭ ᱨᱮᱫᱚ ᱯᱨᱚᱵᱷᱩ ᱡᱤᱥᱩ ᱢᱟᱹᱥᱤᱭ ᱫᱮᱡ ᱠᱟᱱ, ᱛᱟᱲᱟᱢ ᱯᱟᱨᱚᱢ ᱫᱟᱭ, ᱵᱷᱤᱛᱨᱤ ᱥᱮᱫ ᱮ ᱵᱚᱞᱚᱜ ᱠᱟᱱᱟ, ᱰᱷᱟᱹᱨᱣᱟᱹᱜ ᱠᱚ ᱟᱴᱮᱫ ᱫᱟ, ᱢᱮᱛᱟᱜ ᱢᱮ ᱚᱛ ᱨᱮ ᱵᱟᱝ ᱞᱮᱵᱮᱫ ᱦᱩᱭᱩᱜ ᱠᱟᱱᱟ᱾ ᱟᱹᱰᱤ ᱢᱟᱱᱚᱛ, ᱟᱹᱰᱤ ᱥᱚᱢᱢᱟᱱ ᱠᱚ ᱮᱢᱟᱣᱟᱭ ᱠᱟᱱᱟ᱾ ᱛᱤᱦᱤᱧ ᱦᱩᱫᱤᱥ ᱨᱮᱭᱟᱜ ᱢᱤᱫᱴᱮᱡ ᱠᱟᱛᱷᱟ ᱠᱟᱱᱟ, ᱱᱩᱭ ᱜᱟᱫᱷᱟ ᱫᱚ ᱛᱤᱥ ᱜᱮ ᱵᱟᱭ ᱦᱩᱫᱤᱥ ᱠᱟᱜ ᱛᱟᱦᱮᱸᱧᱟ, ᱤᱧ ᱤᱧᱟᱹᱜ ᱡᱤᱭᱚᱱ ᱨᱮ ᱩᱱᱟᱹᱜ ᱥᱚᱢᱢᱟᱱᱤᱧ ᱧᱟᱢᱟ, ᱥᱮ ᱤᱧ ᱩᱱᱟᱹᱜ ᱠᱚ ᱢᱟᱱᱚᱛ ᱤᱧᱟᱹ, ᱟᱨ ᱚᱱᱟ ᱟᱛᱳ ᱛᱮ ᱚᱸᱰᱮᱧ ᱵᱚᱞᱚᱜᱼᱟ, ᱤᱧ ᱫᱚ ᱚᱱᱟ ᱚᱱᱠᱟᱱᱟᱜ ᱥᱚᱢᱢᱟᱱ ᱠᱚ ᱮᱢᱟᱣᱟᱹᱧᱟ᱾ ᱱᱩᱭ ᱜᱟᱫᱷᱟ ᱛᱤᱦᱤᱧ ᱯᱨᱚᱵᱷᱩ ᱡᱤᱥᱩ ᱢᱟᱹᱥᱤᱭ ᱵᱟᱪᱷᱟᱣ ᱠᱮᱫᱮᱭᱟ᱾ ᱫᱩᱞᱟᱹᱲᱤᱭᱟᱹ ᱵᱚᱭᱦᱟ ᱢᱤᱥᱨᱟ, ᱯᱟᱥᱮᱡ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢᱟᱜ ᱡᱤᱭᱚᱱ ᱦᱚᱸ ᱢᱤᱫᱴᱮᱡ ᱚᱱᱠᱟᱱᱟᱜ ᱠᱟᱱᱟ, ᱟᱢ ᱚᱠᱟᱢ ᱦᱩᱫᱤᱥ ᱫᱟ, ᱤᱧ ᱫᱚ ᱵᱮᱠᱟᱨ ᱦᱚᱲ ᱠᱟᱹᱱᱟᱹᱧ, ᱤᱧ ᱫᱚ ᱯᱷᱟᱞᱛᱩ ᱦᱚᱲ ᱠᱟᱹᱱᱟᱹᱧ, ᱤᱧ ᱫᱚ ᱚᱠᱚᱭ ᱦᱚᱸ ᱵᱟᱠᱚ ᱢᱟᱱᱚᱛ ᱤᱧᱟᱹ, ᱤᱧ ᱫᱚ ᱚᱠᱚᱭ ᱦᱚᱸ ᱵᱟᱠᱚ ᱫᱷᱮᱭᱟᱱ ᱤᱧᱟᱹ, ᱥᱮ ᱤᱧ ᱛᱩᱞᱩᱡ ᱚᱠᱚᱭ ᱦᱚᱸ ᱵᱟᱠᱚ ᱨᱚᱲᱟ, ᱤᱧ ᱫᱚ ᱠᱳᱱᱳ ᱠᱟᱡᱽ ᱨᱮᱱ ᱦᱚᱲ ᱜᱤᱧ ᱵᱟᱝ ᱠᱟᱱᱟ, ᱤᱧᱟᱹᱜ ᱠᱟᱛᱷᱟ ᱠᱚᱫᱚ ᱚᱠᱚᱭ ᱦᱚᱸ ᱵᱟᱠᱚ ᱟᱸᱡᱚᱢᱟ, ᱚᱱᱠᱟ ᱛᱮᱦᱮᱧ ᱟᱢᱮᱢ ᱦᱩᱫᱤᱥ ᱫᱟ᱾ ᱢᱮᱱᱠᱷᱟᱡ ᱛᱮᱦᱮᱧ ᱯᱨᱚᱵᱷᱩ ᱡᱤᱥᱩ ᱢᱟᱹᱥᱤ ᱱᱚᱣᱟ ᱯᱟᱴ ᱨᱮ ᱟᱵᱚ ᱵᱚᱱ ᱵᱟᱰᱟᱭ ᱫᱟᱲᱮᱭᱟᱜ ᱠᱟᱱᱟ, ᱪᱮᱫ ᱞᱮᱠᱟ ᱩᱱᱤ ᱜᱟᱫᱷᱟ ᱦᱚᱯᱚᱱᱮ ᱵᱟᱪᱷᱟᱣ ᱠᱮᱫᱮᱭᱟ, ᱚᱠᱚᱭ ᱫᱚ ᱥᱚᱢᱟᱡᱽ ᱱᱚᱡᱚᱨ ᱨᱮ ᱥᱮ ᱟᱡ ᱨᱮᱱ ᱢᱟᱹᱞᱤᱠ ᱱᱚᱡᱚᱨ ᱨᱮ ᱟᱹᱰᱤ ᱛᱮᱫ ᱜᱮ ᱱᱤᱥᱲᱟᱹᱣ ᱮ ᱛᱟᱦᱮᱸ ᱠᱟᱱᱟ, ᱟᱹᱰᱤ ᱛᱮᱫ ᱜᱮ ᱞᱟᱛᱟᱨ ᱫᱚᱨᱡᱟ ᱨᱮ ᱛᱟᱦᱮᱸ ᱠᱟᱱᱟ, ᱠᱳᱱᱳ ᱢᱟᱱᱚᱛ ᱵᱟᱝ ᱛᱟᱦᱮᱸ ᱠᱟᱱ ᱛᱟᱭᱟ, ᱚᱠᱟᱡᱽ ᱡᱤᱱᱤᱥ ᱠᱟᱱᱟᱭ, ᱵᱮᱠᱟᱡᱽ ᱡᱤᱱᱤᱥ ᱠᱟᱱᱟᱭ, ᱡᱟᱦᱟᱱ ᱠᱟᱡᱽ ᱨᱮᱱ ᱩᱱᱤ ᱡᱟᱱᱣᱟᱨ ᱫᱚᱭ ᱵᱟᱝ ᱠᱟᱱᱟ᱾ ᱮᱭᱥᱮ ᱜᱮ ᱛᱚᱞ ᱠᱟᱭᱟ ᱠᱚ ᱟᱹᱛᱤᱧᱟᱭ, ᱛᱚᱞ ᱠᱟᱭᱟ ᱠᱚ ᱟᱹᱛᱤᱧᱟᱭ, ᱤᱱᱟᱹ ᱞᱟᱹᱜᱤᱫ ᱜᱮ ᱟᱨ ᱡᱟᱦᱟᱱᱟᱜ ᱠᱚ ᱞᱟᱫᱮᱣᱟᱭᱟ᱾ ᱢᱮᱱᱠᱷᱟᱱ ᱩᱱᱟᱹᱜ ᱢᱟᱱᱚᱛ, ᱩᱱ ᱞᱮᱠ ᱢᱟᱱ ᱫᱚ ᱩᱱᱤ ᱫᱚ ᱵᱟᱭ ᱛᱟᱦᱮᱸ ᱠᱟᱱᱟ᱾ ᱯᱨᱚᱵᱷᱩ ᱡᱤᱥᱩ ᱢᱟᱹᱥᱤ ᱫᱚ ᱩᱱᱤᱭ ᱵᱟᱪᱷᱟᱣ ᱠᱮᱫᱮᱭᱟ᱾ ᱟᱨ ᱡᱮᱨᱩᱥᱟᱞᱮᱢ ᱛᱮ ᱛᱤᱱᱨᱮ ᱵᱚᱞᱚᱜ ᱠᱟᱱᱟ, ᱰᱷᱟᱹᱨᱣᱟᱹᱜ ᱠᱚ ᱟᱴᱮᱫ ᱫᱟ, ᱠᱤᱪᱨᱤᱡ ᱠᱚ ᱟᱴᱮᱫ ᱫᱟ, ᱟᱨ ᱟᱹᱰᱤ ᱢᱚᱡᱽ ᱚᱱᱟ ᱟᱹᱛᱩ ᱛᱮ ᱞᱮᱵᱮᱫ ᱵᱚᱞᱚᱭᱮᱱᱟ᱾ ᱛᱤᱦᱤᱧ ᱟᱢᱟᱜ ᱡᱤᱭᱚᱱ ᱵᱟᱵᱚᱛ ᱨᱮ ᱟᱢ ᱦᱩᱫᱤᱥ ᱢᱮ᱾ ᱛᱤᱦᱤᱧ ᱯᱨᱚᱵᱷᱩ ᱡᱤᱥᱩ ᱢᱟᱹᱥᱤ ᱟᱢᱟᱜ ᱡᱤᱭᱚᱱ ᱦᱚᱸ ᱚᱱᱠᱟᱱᱟᱜ ᱠᱟᱱᱟ, ᱛᱤᱦᱤᱧ ᱟᱢᱮ ᱵᱟᱪᱷᱟᱣᱮᱫ ᱢᱮ ᱠᱟᱱᱟ᱾ ᱟᱢ ᱫᱚ ᱡᱟᱦᱟᱸ ᱛᱤᱱᱟᱹᱜ ᱯᱟᱲᱦᱟᱣ ᱠᱟᱛᱮᱢ ᱫᱩᱲᱩᱵ ᱠᱟᱱ, ᱟᱢ ᱫᱚ ᱡᱟᱦᱟᱸ ᱛᱤᱱᱟᱹᱜ ᱵᱟᱢ ᱯᱟᱲᱦᱟᱣ ᱠᱟᱜ, ᱟᱢ ᱫᱚ ᱡᱟᱦᱟᱸ ᱛᱤᱱᱟᱹᱜ ᱨᱮᱸᱜᱮᱡ ᱜᱮᱭᱟᱢ, ᱥᱮ ᱟᱛᱳ ᱨᱮᱱ, ᱥᱮ ᱟᱢᱨᱮᱱ ᱵᱚᱭᱦᱟ ᱢᱤᱥᱨᱟ ᱠᱚ, ᱥᱮ ᱟᱢᱨᱮᱱ ᱯᱮᱲᱟ ᱯᱩᱨᱦᱩ ᱠᱚ, ᱡᱚᱛᱚ ᱠᱚ ᱢᱮᱛᱟᱢ ᱠᱟᱱᱟ, "ᱱᱩᱭ ᱫᱚ ᱯᱷᱟᱞᱛᱩ ᱜᱮᱭᱟᱭ, ᱱᱩᱭ ᱫᱚ ᱡᱟᱦᱟᱱᱟᱜ ᱵᱟᱭ ᱠᱟᱹᱢᱤᱭᱮᱫᱟ, ᱱᱩᱭ ᱫᱚ ᱠᱚᱭ ᱡᱚᱝ ᱵᱟᱭ ᱵᱟᱰᱟᱭᱟ, ᱱᱩᱭ ᱫᱚ ᱵᱟᱭᱵᱮᱞ ᱨᱮᱭᱟᱜ ᱠᱟᱛᱷᱟ ᱠᱚ ᱵᱟᱭ ᱵᱟᱰᱟᱭᱟ, ᱱᱩᱭ ᱫᱚ ᱥᱚᱢᱟᱡᱽ ᱨᱮᱭᱟᱜ ᱠᱟᱛᱷᱟ ᱠᱚ ᱵᱟᱭ ᱵᱟᱰᱟᱭᱟ, ᱡᱟᱦᱟᱱᱟᱜ ᱵᱩᱫᱽᱫᱷᱤ ᱜᱮ ᱵᱟᱹᱱᱩᱜ ᱛᱟᱭᱟ", ᱚᱱᱠᱟ ᱟᱢᱨᱮᱱ ᱠᱚ ᱢᱮᱛᱟᱢ ᱠᱟᱱᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱛᱮᱦᱮᱧ ᱟᱢᱮ ᱵᱟᱪᱷᱟᱣᱮᱫ ᱢᱮ ᱠᱟᱱᱟ ᱟᱨᱮ ᱢᱮᱛᱟᱢ ᱠᱟᱱᱟ, "ᱫᱮᱞᱟ ᱤᱧ ᱴᱷᱮᱡ ᱦᱤᱡᱩᱜ ᱢᱮ, ᱟᱢ ᱨᱮᱭᱟᱜ ᱡᱟᱹᱨᱩᱲ ᱢᱮᱱᱟᱜᱼᱟ᱾" ᱪᱮᱫ ᱞᱮᱠᱟ ᱩᱱᱠᱤᱱ ᱪᱮᱞᱟ ᱠᱤᱱ, ᱟᱡᱨᱮᱱ ᱪᱮᱞᱟ ᱠᱤᱱᱮ ᱢᱮᱛᱟᱜ ᱠᱤᱱᱟ, ᱡᱟᱦᱟᱸᱭ ᱠᱚ ᱠᱩᱞᱤ ᱵᱮᱱ ᱠᱷᱟᱡ ᱟᱵᱮᱱ ᱵᱮᱱ ᱢᱮᱱ ᱨᱩᱣᱟᱹᱲᱟ, ᱨᱚᱲ ᱨᱩᱣᱟᱹᱲ ᱵᱮᱱ, "ᱯᱨᱚᱵᱷᱩ ᱱᱩᱭ ᱫᱚ ᱡᱟᱹᱨᱩᱲ ᱠᱟᱫᱮᱭᱟ᱾" ᱛᱮᱦᱮᱧ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱫᱩᱠ ᱠᱷᱚᱡ ᱯᱨᱚᱵᱷᱩ ᱡᱤᱥᱩ ᱢᱟᱹᱥᱤ ᱤᱥᱥᱚᱨ ᱵᱟᱵᱟ ᱟᱢᱮ ᱵᱟᱪᱷᱟᱣᱮᱫ ᱢᱮ ᱠᱟᱱᱟ, ᱟᱢ ᱨᱮᱭᱟᱜ ᱡᱟᱹᱨᱩᱲ ᱢᱮᱱᱟᱜᱼᱟ᱾ ᱩᱱᱤ ᱛᱮᱦᱮᱧ ᱟᱢ ᱡᱟᱹᱨᱩᱲ ᱠᱟᱫᱮᱭᱟ᱾ ᱟᱢ ᱡᱟᱦᱟᱸ ᱛᱤᱱᱟᱹᱜ ᱫᱩᱠ ᱛᱟᱠᱞᱤᱯ ᱨᱮ, ᱟᱢ ᱡᱟᱦᱟᱸ ᱛᱤᱱᱟᱹᱜ ᱢᱩᱥᱠᱤᱞ ᱦᱟᱞᱚᱛ ᱨᱮ ᱢᱮᱱᱟᱢ ᱨᱮᱦᱚᱸ, ᱯᱨᱚᱵᱷᱩ ᱫᱚ ᱟᱢ ᱨᱮᱭᱟᱜ ᱡᱟᱹᱨᱩᱲ ᱯᱟᱲᱟᱣ ᱠᱟᱫᱮᱭᱟ᱾ ᱚᱱᱟ ᱤᱭᱟᱹᱛᱮ ᱛᱮᱦᱮᱧ ᱩᱱᱤ ᱦᱚᱛᱮᱛᱮ ᱟᱢ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱢ ᱵᱟᱪᱷᱟᱣ ᱦᱚᱪᱚᱜᱼᱟ᱾ ᱟᱨ ᱩᱱᱤ ᱦᱚᱛᱮᱛᱮ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱢᱟᱱᱚᱛ ᱮᱢ ᱧᱟᱢᱟ᱾ ᱩᱱᱤ ᱦᱚᱛᱮᱛᱮ ᱟᱢ ᱢᱤᱢᱤᱫ ᱦᱚᱲ ᱠᱚ ᱥᱚᱢᱢᱟᱱ ᱢᱮᱭᱟ᱾ ᱩᱱᱤ ᱦᱚᱛᱮᱛᱮ ᱟᱢ ᱢᱤᱢᱤᱫ ᱦᱚᱲ ᱠᱚ ᱟᱫᱚᱨ ᱥᱚᱛᱠᱟᱨ ᱢᱮᱭᱟ᱾ ᱩᱱᱤ ᱦᱚᱛᱮᱛᱮ ᱛᱮᱦᱮᱧ ᱟᱢ ᱠᱚ ᱟᱛᱟᱝ ᱫᱟᱨᱟᱢ ᱢᱮᱭᱟ᱾ ᱪᱮᱫᱟᱜ? ᱩᱱᱤ ᱜᱟᱫᱷᱟ ᱫᱚ ᱟᱹᱣᱲᱤᱭᱟᱜ ᱜᱮᱭ ᱛᱟᱦᱮᱸ ᱠᱟᱱᱟ᱾ ᱩᱱᱤ ᱜᱟᱫᱷᱟᱣᱟᱜ ᱡᱟᱦᱟᱱᱟᱜ ᱢᱟᱱᱚᱛ ᱜᱮ ᱵᱟᱝ ᱛᱟᱦᱮᱸ ᱠᱟᱱᱟ, ᱢᱮᱱᱠᱷᱟᱱ ᱯᱨᱚᱵᱷᱩ ᱡᱤᱥᱩ ᱢᱟᱹᱥᱤ ᱩᱱᱤᱭ ᱵᱟᱪᱷᱟᱣ ᱠᱮᱫᱮᱭᱟ᱾ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱪᱮᱫ ᱟᱢ ᱠᱷᱟᱹᱱᱫᱽᱨᱤᱧ ᱛᱮᱢ ᱦᱩᱫᱤᱥ ᱠᱟᱜᱼᱟ? ᱟᱢᱟᱜ ᱡᱤᱭᱚᱱ ᱫᱚ ᱛᱮᱦᱮᱧ ᱟᱢᱮᱢ ᱢᱮᱱᱫᱟ, "ᱤᱧ ᱫᱚ ᱩᱱᱟᱹᱜ ᱪᱚᱴ ᱦᱟᱹᱵᱤᱡ ᱵᱟᱹᱧ ᱛᱤᱭᱟᱹᱜ ᱫᱟᱲᱮᱭᱟᱜᱼᱟ, ᱤᱧ ᱫᱚ ᱚᱠᱚᱭ ᱦᱚᱸ ᱢᱟᱱᱚᱛ ᱵᱟᱠᱚ ᱮᱢᱟᱣᱟᱹᱧᱟᱹ, ᱤᱧ ᱫᱚ ᱢᱤᱫᱴᱮᱱ ᱵᱮᱠᱟᱡᱽ ᱦᱚᱲ ᱠᱟᱹᱱᱟᱹᱧ, ᱡᱟᱦᱟᱱᱟᱜ ᱠᱟᱡᱽ ᱨᱮᱱ ᱦᱚᱲ ᱵᱟᱝ ᱠᱟᱹᱱᱟᱹᱧ, ᱤᱧ ᱴᱷᱮᱡ ᱤᱱᱟᱹᱜ ᱫᱟᱢᱟᱱᱟᱜ ᱠᱟᱛᱷᱟ ᱠᱚ ᱵᱟᱹᱱᱩᱜᱼᱟ, ᱥᱮ ᱡᱟᱦᱟᱸᱭ ᱴᱷᱮᱡ ᱵᱟᱹᱧ ᱨᱚᱲ ᱥᱚᱫᱚᱨ ᱫᱟᱲᱮᱭᱟᱜᱼᱟ, ᱤᱧ ᱫᱚ ᱢᱤᱫᱴᱮᱡ ᱞᱟᱡᱟᱣ ᱛᱟᱦᱮᱱ ᱠᱟᱱ ᱛᱤᱧᱟᱹ, ᱤᱧ ᱫᱚ ᱦᱚᱲ ᱠᱚ ᱴᱷᱮᱡ ᱤᱧ ᱞᱟᱡᱟᱜᱼᱟ᱾" ᱢᱮᱱᱠᱷᱟᱡ ᱛᱮᱦᱮᱧ ᱯᱨᱚᱵᱷᱩ ᱡᱤᱥᱩ ᱢᱟᱹᱥᱤ ᱤᱥᱥᱚᱨ ᱵᱟᱵᱟ ᱫᱚ ᱟᱢᱮ ᱵᱟᱪᱷᱟᱣᱮᱫ ᱢᱮ ᱠᱟᱱᱟ᱾ ᱢᱤᱢᱤᱫ ᱟᱜ ᱫᱩᱠ ᱠᱷᱚᱡ, ᱢᱤᱢᱤᱫ ᱛᱟᱠᱞᱤᱯ ᱠᱷᱚᱡ, ᱢᱤᱢᱤᱫ ᱠᱚᱥᱴᱚ ᱠᱷᱚᱡ, ᱢᱤᱢᱤᱫ ᱢᱩᱥᱠᱤᱞᱟᱜ ᱠᱷᱚᱡ, ᱢᱤᱢᱤᱫ ᱚᱜᱽᱜᱟᱱᱛᱟ ᱠᱷᱚᱡ, ᱢᱤᱢᱤᱫ ᱵᱟᱝ ᱵᱟᱰᱟᱭ ᱠᱚ ᱠᱷᱚᱡ ᱟᱢᱮ ᱦᱚᱦᱚ ᱵᱷᱮᱜᱟᱨᱮᱫ ᱢᱮ ᱠᱟᱱᱟ, ᱟᱢᱮ ᱦᱚᱦᱚᱣᱟᱢ ᱠᱟᱱᱟ᱾ ᱛᱮᱦᱮᱧ ᱱᱚᱣᱟ ᱢᱟᱹᱥᱤ ᱥᱚᱢᱟᱡᱽ ᱨᱮ ᱯᱨᱚᱵᱷᱩ ᱡᱤᱥᱩ ᱢᱟᱹᱥᱤ ᱜᱩᱱ ᱢᱟᱱᱟᱣ ᱰᱚᱵᱚᱜ ᱡᱚᱦᱟᱨᱤ ᱞᱟᱹᱜᱤᱫ ᱟᱢᱮ ᱦᱚᱦᱚ ᱵᱷᱮᱜᱟᱨ ᱠᱟᱜ ᱢᱮᱭᱟ᱾ ᱟᱢ ᱡᱮᱢᱚᱱ ᱢᱤᱢᱤᱫ ᱠᱚ ᱦᱚᱛᱮ ᱛᱮ ᱟᱢ ᱛᱮᱦᱮᱧ ᱢᱟᱱᱚᱛ ᱮᱢ ᱧᱟᱢ᱾ ᱫᱩᱞᱟᱹᱲᱤᱭᱟᱹ ᱵᱚᱭᱦᱟ ᱢᱤᱥᱨᱟ, ᱚᱱᱟ ᱤᱭᱟᱹᱛᱮ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱫᱚ ᱟᱞᱚᱢ ᱦᱩᱫᱤᱥᱟ, "ᱤᱧ ᱫᱚ ᱵᱮᱠᱟᱡᱽ ᱦᱚᱲ ᱠᱟᱹᱱᱟᱹᱧ, ᱤᱧ ᱫᱚ ᱟᱹᱣᱲᱤᱭᱟᱜ ᱦᱚᱲ ᱠᱟᱹᱱᱟᱹᱧ, ᱤᱧ ᱫᱚ ᱡᱟᱦᱟᱱᱟᱜ ᱤᱧ ᱦᱚᱛᱮ ᱛᱮ ᱵᱟᱝ ᱦᱩᱭᱩᱜᱼᱟ", ᱚᱱᱠᱟᱱᱟᱜ ᱟᱞᱚᱢ ᱦᱩᱫᱤᱥᱟ᱾ ᱩᱱᱤ ᱜᱟᱫᱷᱟ ᱪᱮᱫ ᱞᱮᱠᱟ ᱛᱤᱥ ᱜᱮ ᱩᱱᱤ ᱵᱟᱭ ᱦᱩᱫᱤᱥ ᱠᱟᱜ ᱛᱟᱦᱮᱸᱧᱟ, ᱤᱧ ᱫᱚ ᱩᱱᱟᱹᱜ ᱢᱟᱱᱚᱛ ᱤᱧ ᱧᱟᱢᱟ᱾ ᱯᱨᱚᱵᱷᱩ ᱡᱤᱥᱩ ᱢᱟᱹᱥᱤ ᱩᱱᱤ ᱟᱹᱜᱩ ᱠᱮᱫᱮᱭᱟ ᱟᱨᱮ ᱵᱟᱪᱷᱟᱣ ᱠᱮᱫᱮᱭᱟ᱾ ᱜᱟᱫᱷᱟ ᱜᱮ ᱪᱮᱫᱟᱜ ᱵᱟᱪᱷᱟᱣ ᱠᱮᱫᱮᱭᱟ? ᱥᱟᱫᱚᱢ ᱦᱚᱸᱛᱚ ᱨᱮ ᱟᱹᱜᱩ ᱫᱟᱲᱮ ᱠᱮᱜᱮᱭᱟ, ᱦᱟᱹᱛᱤ ᱨᱮᱦᱚᱸ ᱛᱚᱭ ᱫᱮᱡ ᱫᱟᱲᱮ ᱠᱚᱜᱼᱟ᱾ ᱢᱮᱱᱠᱷᱟᱱ ᱛᱤᱦᱤᱧ ᱥᱟᱫᱚᱢ ᱚᱠᱚᱭ ᱫᱚ ᱟᱹᱰᱤ ᱥᱚᱠᱛᱤᱥᱟᱞᱤ ᱡᱟᱱᱣᱟᱨ ᱠᱟᱱ ᱠᱚ, ᱦᱟᱹᱛᱤ ᱚᱠᱚᱭ ᱫᱚ ᱟᱹᱰᱤ ᱢᱟᱨᱟᱝ ᱜᱮᱠᱚ, ᱢᱮᱱᱠᱷᱟᱱ ᱩᱱᱠᱩ ᱠᱚ ᱡᱚᱛᱚ ᱵᱟᱫ ᱠᱟᱛᱮ ᱛᱤᱦᱤᱧ ᱜᱟᱫᱷᱟᱭ ᱵᱟᱪᱷᱟᱣ ᱫᱮ ᱠᱟᱱᱟ᱾ ᱱᱚᱣᱟ ᱠᱟᱛᱷᱟ ᱨᱮ ᱛᱤᱦᱤᱧ ᱯᱩᱥᱴᱟᱹᱜ ᱠᱟᱱᱟ, ᱯᱨᱚᱵᱷᱩ ᱡᱤᱥᱩ ᱢᱟᱹᱥᱤ ᱫᱚ ᱨᱮᱸᱜᱮᱡ ᱱᱟᱪᱟᱨ ᱠᱚ ᱵᱟᱪᱷᱟᱣ, ᱵᱮᱫᱷᱚᱨᱚᱢ ᱠᱚ ᱵᱟᱪᱷᱟᱣ, ᱱᱟᱪᱟᱨ ᱠᱚ ᱵᱟᱪᱷᱟᱣ ᱞᱟᱹᱜᱤᱫ ᱛᱤᱦᱤᱧ ᱮ ᱦᱮᱡ ᱠᱟᱱᱟ᱾ ᱟᱨ ᱢᱤᱢᱤᱫ ᱠᱚ ᱚᱱᱠᱟᱱ ᱠᱚ ᱮ ᱵᱟᱪᱷᱟᱣᱮᱫ ᱠᱚ ᱠᱟᱱᱟ᱾ ᱚᱱᱟ ᱤᱭᱟᱹᱛᱮ ᱛᱤᱦᱤᱧ ᱱᱚᱣᱟ ᱠᱟᱛᱷᱟ ᱨᱮ ᱯᱩᱥᱴᱟᱹᱣ ᱛᱮ ᱯᱟᱹᱛᱭᱟᱹᱣ ᱠᱚᱜ ᱢᱮ, ᱟᱹᱰᱤ ᱡᱟᱢᱟᱲ ᱠᱟᱛᱮ ᱯᱟᱹᱛᱭᱟᱹᱜ ᱢᱮ᱾ ᱛᱤᱦᱤᱧ ᱫᱚ ᱟᱢ ᱦᱚᱸᱭ ᱵᱟᱪᱷᱟᱣᱮᱫ ᱢᱮ ᱠᱟᱱᱟ, ᱟᱢ ᱦᱚᱸᱭ ᱦᱚᱦᱚ ᱵᱷᱮᱜᱟᱨᱮᱫ ᱢᱮ ᱠᱟᱱᱟ, ᱟᱨ ᱩᱱᱤ ᱦᱚᱛᱮ ᱛᱮ ᱟᱢ ᱢᱟᱱᱚᱛ ᱮᱢ ᱧᱟᱢᱟ᱾ ᱚᱱᱟ ᱤᱭᱟᱹᱛᱮ ᱛᱤᱦᱤᱧ ᱠᱷᱚᱱ ᱟᱢᱟᱜ ᱡᱤᱭᱚᱱ ᱯᱨᱚᱵᱷᱩ ᱡᱤᱥᱩ ᱢᱟᱹᱥᱤ ᱨᱮ ᱡᱟᱢᱟᱲ ᱠᱟᱛᱮ ᱫᱚᱦᱚ ᱠᱟᱢ᱾ ᱵᱟᱭᱵᱮᱞ ᱨᱮᱭᱟᱜ ᱢᱤᱢᱤᱫ ᱠᱟᱛᱷᱟ ᱠᱚ ᱟᱢᱟᱜ ᱢᱚᱱ ᱚᱱᱛᱚᱨ ᱨᱮ ᱛᱟᱦᱮᱱ, ᱟᱢ ᱡᱮᱢᱚᱱ ᱚᱱᱟ ᱠᱟᱛᱷᱟ ᱠᱚ ᱢᱚᱱ ᱚᱱᱛᱚᱨ ᱨᱮᱢ ᱫᱚᱦᱚᱭ ᱟᱨ ᱤᱥᱚᱨ ᱵᱟᱵᱟ ᱜᱩᱱ ᱢᱟᱱᱟᱣ ᱰᱚᱵᱚᱜ ᱡᱚᱦᱟᱨ ᱨᱮ ᱡᱤᱭᱚᱱ ᱠᱷᱮᱢᱟᱣ ᱛᱟᱢ᱾ ᱫᱩᱞᱟᱹᱲᱤᱭᱟᱹ ᱵᱚᱭᱦᱟ ᱢᱤᱥᱨᱟ, ᱟᱹᱰᱤ ᱜᱮ ᱨᱟᱹᱥᱠᱟᱹᱜ ᱢᱮ ᱛᱤᱦᱤᱧ, ᱮᱱᱛᱮᱫ ᱥᱟᱹᱨᱤ ᱤᱥᱚᱨ ᱟᱢᱮᱢ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ᱾ ᱟᱢᱮᱢ ᱠᱚᱭ ᱡᱚᱝ ᱞᱮᱠᱷᱟᱱ, ᱟᱢᱮᱢ ᱯᱟᱹᱛᱭᱟᱹᱣ ᱞᱮᱱᱠᱷᱟᱱ, ᱟᱢᱟᱜ ᱡᱤᱭᱚᱱ ᱨᱮ ᱢᱤᱢᱤᱫ ᱢᱩᱥᱠᱤᱞᱟᱜ ᱠᱚ ᱪᱟᱵᱟᱜᱼᱟ ᱟᱨ ᱟᱢᱮ ᱚᱣᱟᱨ ᱢᱮᱜᱮᱭᱟ᱾ ᱚᱱᱟ ᱤᱭᱟᱹᱛᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱟᱣ ᱜᱷᱟᱹᱲᱤᱡ ᱦᱟᱭ ᱦᱟᱭ ᱞᱟᱹᱜᱤᱫ ᱟᱞᱚᱢ ᱛᱟᱦᱮᱱᱟ, ᱡᱟᱣ ᱜᱷᱟᱹᱲᱤᱡ ᱪᱮᱫ ᱤᱧ ᱡᱚᱢᱟ, ᱪᱮᱫ ᱤᱧ ᱧᱩᱭᱟ, ᱚᱱᱠᱟᱱᱟᱜ ᱵᱟᱵᱚᱫ ᱨᱮ ᱟᱞᱚᱢ ᱛᱟᱦᱮᱱᱟ᱾ ᱯᱨᱚᱵᱷᱩ ᱡᱤᱥᱩ ᱢᱟᱹᱥᱤ ᱪᱮᱫ ᱞᱮᱠᱟ ᱩᱱᱤ ᱜᱟᱫᱷᱟᱭ ᱵᱟᱪᱷᱟᱣ ᱵᱷᱮᱜᱟᱨ ᱠᱮᱫᱮᱭᱟ ᱟᱨ ᱢᱟᱱᱚᱛ ᱮ ᱮᱢᱟᱣᱟᱫᱮᱭᱟ, ᱩᱱᱤ ᱦᱚᱛᱮᱛᱮ ᱢᱟᱱᱚᱛ ᱩᱱᱤ ᱜᱟᱫᱷᱟᱭ ᱧᱟᱢ ᱮᱫᱟ᱾ ᱛᱤᱦᱤᱧ ᱟᱢᱟᱜ ᱫᱩᱠ ᱠᱷᱚᱡ, ᱫᱷᱟᱹᱨᱛᱤ ᱨᱮᱭᱟᱜ ᱢᱩᱥᱠᱤᱞ ᱠᱷᱚᱡ ᱤᱥᱚᱨ ᱵᱟᱵᱟ ᱫᱚ ᱟᱢᱮ ᱵᱟᱪᱷᱟᱣ ᱵᱷᱮᱜᱟᱨᱮᱫ ᱢᱮ ᱠᱟᱱᱟ᱾ ᱱᱚᱣᱟ ᱠᱟᱛᱷᱟ ᱛᱤᱦᱤᱧ ᱱᱚᱣᱟ ᱯᱟᱴ ᱦᱚᱛᱮᱛᱮ ᱯᱩᱥᱴᱟᱹᱣ ᱛᱮᱵᱚᱱ ᱵᱟᱰᱟᱭ ᱫᱟᱲᱮᱭᱟᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱢ ᱦᱚᱸ ᱠᱚᱭᱡᱚᱝ ᱨᱮ ᱡᱟᱢᱟᱲ ᱠᱟᱱ ᱛᱟᱦᱮᱱ ᱢᱮ᱾ ᱟᱢᱟᱜ ᱜᱷᱟᱨᱚᱸᱡᱽ ᱨᱮ ᱟᱯᱮ ᱡᱚᱛᱚ ᱠᱚ ᱠᱚᱭᱡᱚᱝ ᱨᱮ ᱡᱟᱢᱟᱲ ᱠᱟᱱ ᱛᱟᱦᱮᱱ ᱯᱮ᱾ ᱱᱚᱣᱟ ᱜᱮ ᱡᱩᱫᱤ ᱠᱚᱭᱡᱚᱝ ᱨᱮ ᱡᱟᱢᱟᱲ ᱠᱟᱱ ᱯᱮ ᱛᱟᱦᱮᱱ ᱠᱟᱱ ᱠᱷᱟᱡ, ᱛᱚᱵᱮ ᱯᱨᱚᱵᱷᱩ ᱡᱤᱥᱩ ᱢᱟᱹᱥᱤ ᱛᱩᱞᱩᱡ ᱟᱢ ᱫᱚᱢ ᱥᱟᱵ ᱟᱠᱟᱱᱟ, ᱥᱟᱵ ᱩᱨᱤᱡ ᱠᱟᱱᱟᱢ ᱟᱨ ᱵᱟᱢ ᱟᱲᱟᱜᱚᱜ ᱠᱟᱱᱟ᱾ ᱟᱨ ᱚᱠᱚᱭ ᱦᱚᱲᱮ ᱥᱟᱵ ᱩᱨᱤᱡ ᱠᱚ ᱟᱨ ᱵᱟᱭ ᱟᱲᱟᱜᱚᱜ, ᱩᱱᱤ ᱫᱚ ᱛᱤᱥ ᱜᱮ ᱵᱟᱭ ᱧᱩᱨᱩᱜᱼᱟ, ᱛᱤᱥ ᱜᱮ ᱵᱟᱭ ᱵᱷᱤᱸᱫᱟᱹᱲᱚᱜᱼᱟ᱾ ᱦᱮᱸ, ᱫᱷᱟᱹᱨᱛᱤ ᱛᱟᱲᱟᱢ ᱴᱩᱰᱟᱹᱝ ᱨᱮ ᱢᱤᱫ ᱵᱟᱨ ᱨᱩᱣᱟᱹ ᱦᱟᱹᱥᱩ, ᱢᱤᱫ ᱵᱟᱨ ᱵᱷᱟᱵᱽᱱᱟ ᱪᱤᱱᱛᱟᱹ, ᱢᱤᱫ ᱵᱟᱨ ᱮᱯᱮᱨᱦᱮᱸᱰᱮᱡ, ᱚᱱᱠᱟᱱᱟᱜ ᱵᱤᱰᱟᱹᱣ, ᱚᱱᱠᱟᱱᱟᱜ ᱛᱟᱠᱞᱤᱯ ᱦᱮᱡ ᱯᱟᱲᱟᱜ ᱜᱮᱭᱟ, ᱢᱮᱱᱠᱷᱟᱱ ᱚᱱᱟᱨᱮ ᱟᱞᱚᱢ ᱵᱚᱛᱚᱨᱚᱜᱼᱟ᱾ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱫᱚ ᱢᱤᱫᱴᱤᱡ ᱠᱚᱭᱡᱚᱝ ᱴᱤᱢ ᱠᱟᱱᱟ᱾ ᱟᱨ ᱱᱚᱣᱟ ᱨᱮ 24 ᱜᱷᱚᱱᱴᱟ ᱠᱚᱭᱡᱚᱝ ᱨᱮᱭᱟᱜ ᱥᱟᱨᱵᱷᱤᱥ ᱪᱟᱞᱟᱜ ᱠᱟᱱᱟ᱾ ᱱᱚᱣᱟ ᱴᱤᱢ ᱨᱮ ᱡᱩᱫᱤ ᱟᱢᱟᱜ ᱦᱚᱸ ᱱᱮᱦᱚᱨ ᱟᱢ ᱵᱤᱥᱣᱟᱹᱥ ᱠᱟᱛᱮ ᱟᱢᱮᱢ ᱫᱚᱦᱚ ᱞᱮᱠᱷᱟᱡ, ᱥᱮ ᱱᱚᱣᱟ ᱴᱤᱢ ᱨᱮᱢ ᱡᱚᱲᱟᱣ ᱞᱮᱱᱠᱷᱟᱡ, ᱟᱢ ᱞᱟᱹᱜᱤᱫ ᱦᱚᱸ ᱠᱚᱭᱡᱚᱝ ᱦᱩᱭᱩᱜᱼᱟ᱾ ᱟᱫᱚ ᱪᱮᱫ ᱞᱮᱠᱟ ᱴᱤᱢ ᱨᱮ ᱡᱚᱲᱟᱜ ᱦᱩᱭᱩᱜᱼᱟ ᱟᱨ ᱚᱱᱟ 24 ᱜᱷᱚᱱᱴᱟ ᱠᱚᱭᱡᱚᱝ ᱨᱮ ᱟᱢᱟᱜ ᱱᱮᱦᱚᱨ ᱠᱚ ᱪᱮᱫ ᱞᱮᱠᱟᱢ ᱫᱚᱦᱚᱭᱟ, ᱪᱮᱫ ᱞᱮᱠᱟᱢ ᱥᱮᱞᱮᱫᱟ, ᱱᱚᱣᱟ ᱱᱚᱢᱵᱚᱨ ᱨᱮ ᱟᱢ ᱦᱚᱸ ᱯᱷᱳᱱ ᱠᱟᱛᱮ ᱵᱟᱰᱟᱭ ᱢᱮ ᱟᱨ ᱥᱮᱞᱮᱫᱚᱜ ᱢᱮ᱾ ᱢᱤᱫ ᱢᱚᱱ ᱛᱮ ᱯᱟᱹᱛᱭᱟᱹᱣ ᱠᱟᱛᱮ ᱧᱮᱞᱟᱢ ᱟᱢᱟᱜ ᱡᱤᱭᱚᱱ ᱨᱮ ᱚᱱᱮ ᱜᱟᱫᱷᱟ ᱪᱮᱫ ᱞᱮᱠᱟ ᱯᱨᱚᱵᱷᱩ ᱡᱤᱥᱩ ᱢᱟᱹᱥᱤ ᱵᱟᱪᱷᱟᱣ ᱠᱮᱫᱮᱭᱟ ᱟᱨ ᱢᱟᱱᱚᱛ ᱮ ᱮᱢᱟᱣᱟᱫᱮᱭᱟ, ᱟᱢᱟᱜ ᱡᱤᱭᱚᱱ ᱨᱮᱦᱚᱸ ᱚᱱᱠᱟ ᱜᱮ ᱢᱤᱫᱴᱮᱡ ᱯᱷᱮᱨᱟᱣ ᱦᱤᱡᱩᱜᱼᱟ, ᱵᱚᱫᱚᱞ ᱦᱤᱡᱩᱜᱼᱟ᱾ ᱟᱨ ᱟᱢᱟᱜ ᱡᱤᱭᱚᱱ ᱨᱮ ᱢᱤᱫᱴᱮᱱ ᱵᱷᱟᱹᱜᱤ ᱢᱟᱱᱚᱛ ᱟᱢᱟᱜ ᱡᱤᱭᱚᱱ ᱨᱮ ᱦᱤᱡᱩᱜᱼᱟ ᱟᱨ ᱟᱢᱮᱢ ᱟᱴᱠᱟᱣ ᱫᱟᱲᱮᱭᱟᱜᱼᱟ, ᱯᱨᱚᱵᱷᱩ ᱡᱤᱥᱩ ᱢᱟᱹᱥᱤ ᱫᱚ ᱤᱧᱮ ᱦᱚᱦᱚ ᱠᱟᱫᱤᱧᱟ, ᱥᱟᱹᱨᱤᱜᱮ ᱢᱩᱥᱠᱤᱞ ᱠᱷᱚᱱ ᱵᱟᱪᱷᱟᱣ ᱠᱟᱫᱤᱧᱟ᱾ ᱢᱚᱱ ᱚᱱᱛᱚᱨ ᱛᱮ ᱜᱷᱟᱨᱚᱸᱡᱽ ᱥᱩᱫᱷᱟᱹᱨ ᱨᱮᱱ ᱟᱯᱮ ᱡᱚᱛᱚ ᱯᱮ ᱜᱩᱱ ᱢᱟᱱᱟᱣ ᱰᱚᱵᱚᱜ ᱡᱚᱦᱟᱨᱮᱭᱟ᱾ ᱱᱚᱣᱟ ᱵᱷᱤᱰᱤᱭᱳ ᱦᱚᱛᱮ ᱛᱮ ᱟᱯᱮ ᱡᱚᱛᱚ ᱠᱚᱧ ᱵᱟᱰᱟᱭ ᱦᱚᱪᱚᱭᱮᱫ ᱯᱮ ᱠᱟᱱᱟ, ᱱᱚᱣᱟ ᱟᱞᱯᱷᱟ ᱟᱨ ᱳᱢᱮᱜᱟ ᱥᱚᱢᱵᱟᱫ ᱱᱚᱣᱟ ᱴᱤᱢ ᱨᱮ ᱛᱤᱱᱟᱹᱜ ᱯᱮ ᱥᱮᱞᱮᱫ ᱠᱟᱱ, ᱟᱯᱮ ᱡᱚᱛᱚ ᱠᱚ ᱟᱞᱮᱭᱟᱜ ᱴᱤᱢ ᱥᱮᱫ ᱠᱷᱚᱱ ᱟᱹᱰᱤ ᱟᱹᱰᱤ ᱥᱟᱨᱦᱟᱣ᱾ ᱤᱥᱥᱚᱨ ᱟᱯᱮ ᱡᱚᱛᱚ ᱜᱚᱲᱚ ᱟᱨᱮ ᱵᱷᱚᱨ ᱯᱮ ᱢᱟ᱾ ᱟᱨ ᱛᱤᱱᱟᱹᱜ ᱫᱚ ᱵᱟᱯᱮ ᱡᱚᱲᱟᱣ ᱠᱟᱱ, ᱟᱯᱮ ᱡᱚᱛᱚ ᱠᱚᱴᱷᱮᱱ ᱱᱮᱦᱚᱨ ᱢᱮᱱᱟᱜᱼᱟ, ᱟᱯᱮ ᱦᱚᱸ ᱡᱚᱲᱟᱜ ᱛᱟᱵᱚᱱ ᱯᱮ᱾ ᱟᱨ ᱪᱮᱫ ᱞᱮᱠᱟ ᱡᱚᱲᱟᱜ ᱦᱩᱭᱩᱜᱼᱟ, ᱱᱚᱣᱟ ᱱᱚᱢᱵᱚᱨ ᱨᱮ ᱥᱚᱢᱯᱚᱨᱠ ᱠᱟᱛᱮ ᱵᱟᱰᱟᱭ ᱢᱮ᱾ ᱟᱨ ᱟᱢ ᱦᱚᱸ ᱤᱥᱥᱚᱨ ᱛᱩᱞᱩᱡ ᱡᱚᱲᱟᱣ ᱠᱟᱱ ᱛᱟᱦᱮᱱ ᱢᱮ, ᱥᱟᱵ ᱩᱨᱤᱡ ᱠᱟᱱ ᱛᱟᱦᱮᱱ ᱢᱮ᱾ ᱟᱨ ᱩᱱᱤ ᱜᱟᱫᱷᱟᱣᱟᱜ ᱡᱤᱭᱚᱱ ᱨᱮ ᱪᱮᱫ ᱞᱮᱠᱟ ᱯᱷᱮᱨᱟᱣ ᱦᱮᱡ ᱮᱱᱟ, ᱚᱱᱠᱟ ᱜᱮ ᱢᱤᱫᱴᱮᱱ ᱫᱩᱨᱵᱚᱞ ᱦᱚᱲ ᱠᱟᱱᱟᱢ, ᱛᱟᱠᱞᱤᱯ ᱛᱮ ᱛᱮᱱ ᱠᱟᱱ ᱦᱚᱲ ᱠᱟᱱᱟᱢ, ᱟᱢ ᱦᱚᱸ ᱟᱢᱟᱜ ᱡᱤᱭᱚᱱ ᱨᱮᱦᱚᱸ ᱯᱷᱮᱨᱟᱣ ᱦᱤᱡᱩᱜᱼᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱠᱚᱭ ᱡᱚᱝ ᱨᱮ ᱡᱟᱢᱟᱲ ᱠᱟᱱ ᱛᱟᱦᱮᱱ ᱛᱟᱵᱚᱱ ᱯᱮ᱾ ᱟᱵᱚᱨᱮᱱ ᱯᱨᱚᱵᱷᱩ ᱡᱤᱥᱩ ᱢᱟᱹᱥᱤ ᱦᱚᱭ ᱨᱤᱢᱤᱞ ᱨᱮ ᱟᱹᱰᱤ ᱩᱥᱟᱹᱨᱟ ᱦᱤᱡᱩᱜᱼᱟ, ᱱᱚᱣᱟ ᱜᱮ ᱟᱸᱥ ᱠᱟᱛᱮ, ᱯᱟᱹᱛᱭᱟᱹᱣ ᱠᱟᱛᱮ, ᱢᱟ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ, ᱡᱟᱭ ᱢᱟᱹᱥᱤ᱾